23 ᱱᱚᱵᱷᱮᱢᱵᱚᱨ 2024, ᱱᱚᱣᱟ ᱫᱚ ᱟᱹᱰᱤ ᱤᱢᱯᱚᱨᱴᱮᱱᱴ ᱫᱤᱱ ᱛᱟᱦᱮᱸ ᱠᱟᱱᱟ ᱡᱷᱟᱲᱠᱷᱚᱸᱰ ᱨᱮᱱ ᱦᱚᱲ ᱠᱚ ᱞᱟᱹᱜᱤᱫ, ᱟᱨ ᱠᱷᱟᱥ ᱠᱟᱨᱛᱮ ᱥᱚᱨᱮᱱ ᱯᱚᱨᱤᱵᱟᱨ ᱞᱟᱹᱜᱤᱫ᱾ ᱚᱠᱚᱭ ᱥᱚᱨᱮᱱ? ᱤᱧ ᱦᱚᱸ ᱥᱚᱨᱮᱱ ᱠᱟᱱ ᱜᱤᱭᱟᱹᱧ᱾ ᱟᱨ ᱡᱷᱟᱲᱠᱷᱚᱸᱰ ᱨᱮᱱ ᱥᱚᱨᱮᱱ ᱯᱚᱨᱤᱵᱟᱨ ᱢᱮᱱ ᱞᱮᱠᱷᱟᱱ ᱥᱤᱵᱩ ᱥᱚᱨᱮᱱᱟᱜ ᱯᱚᱨᱤᱵᱟᱨ ᱵᱩᱡᱷᱟᱹᱜᱼᱟ᱾ ᱦᱳᱭ, ᱛᱚ ᱚᱸᱰᱮ ᱱᱚᱜᱼᱚᱭ 23 ᱱᱚᱵᱷᱮᱢᱵᱚᱨ 2024 ᱡᱟᱦᱟᱸ ᱪᱮᱫᱟᱜ ᱤᱢᱯᱚᱨᱴᱮᱱᱴ ᱠᱟᱱᱟ, ᱡᱮᱦᱮᱛᱩ ᱚᱸᱰᱮ ᱥᱚᱨᱠᱟᱨᱮ ᱛᱮᱭᱟᱨ ᱮᱱᱟ, ᱱᱚᱣᱟ ᱥᱚᱨᱠᱟᱨ ᱛᱮᱭᱟᱨᱚᱜ ᱪᱮᱛᱟᱱ ᱨᱮᱜᱮ ᱱᱤᱨᱵᱷᱚᱨᱟᱭ ᱡᱷᱟᱲᱠᱷᱚᱸᱰ ᱨᱮᱱ ᱦᱚᱲ ᱠᱚᱣᱟᱜ ᱦᱚᱠ ᱚᱫᱷᱤᱠᱟᱨ ᱟᱨ ᱩᱱᱠᱩᱣᱟᱜ ᱥᱟᱱᱟᱢ ᱞᱮᱠᱟᱱᱟᱜ ᱡᱩᱢᱤ ᱡᱟᱭᱜᱟ ᱵᱟᱧᱪᱟᱣ ᱠᱷᱚᱱ ᱮᱦᱚᱵ ᱠᱟᱛᱮ CNT SPT act ᱟᱨ ᱯᱮᱥᱟ ᱠᱟᱹᱱᱩᱱ, ᱱᱚᱣᱟ ᱪᱮᱫ ᱞᱮᱠᱟ ᱞᱟᱹᱜᱩᱜᱼᱟ᱾ ᱛᱚᱵᱮ ᱱᱚᱣᱟ ᱤᱞᱮᱠᱥᱚᱱ ᱛᱟᱞᱟᱨᱮ ᱟᱢᱟᱜ ᱡᱟᱦᱟᱸ ᱵᱤᱡᱮᱯᱤ ᱢᱤᱫ ᱥᱮᱫ ᱛᱟᱦᱮᱸ ᱠᱟᱱᱟ ᱟᱨ ᱢᱤᱫ ᱥᱮᱫ ᱛᱟᱦᱮᱸ ᱠᱟᱱᱟ ᱱᱚᱛᱮ ᱦᱮᱢᱚᱱᱛ ᱥᱚᱨᱮᱱ, ᱟᱨ ᱦᱮᱢᱚᱱᱛ ᱥᱚᱨᱮᱱ ᱮᱞᱟᱭᱮᱱᱥ ᱞᱮᱜᱼᱟ ᱠᱤᱱ, ᱟᱹᱠᱤᱱ ᱡᱚᱴᱟᱣ ᱞᱮᱱᱟ ᱠᱤᱱ ᱠᱚᱝᱜᱨᱮᱥ ᱥᱟᱞᱟᱜ, ᱟᱨ ᱡᱚᱴᱟᱣ ᱠᱟᱛᱮ ᱩᱱᱠᱤᱱ ᱡᱤᱛᱟᱹᱣ ᱮᱱᱟ ᱠᱤᱱ, ᱟᱨ ᱱᱤᱛᱚᱜ ᱦᱮᱢᱚᱱᱛ ᱥᱚᱨᱮᱱ ᱜᱮ ᱱᱤᱛᱚᱜ ᱢᱩᱠᱷᱭᱚᱢᱚᱱᱛᱨᱤ ᱛᱮᱭᱟᱨᱚᱜᱼᱟ ᱦᱟᱸᱜ᱾ ᱢᱮᱱᱠᱷᱟᱱ ᱱᱚᱰᱮ ᱱᱟᱦᱟᱜ ᱦᱮᱢᱚᱱᱛ ᱥᱚᱨᱮᱱ ᱜᱮ ᱢᱩᱠᱷᱭᱚᱢᱚᱱᱛᱨᱤ ᱛᱮᱭᱟᱨᱚᱜᱼᱟ ᱱᱟᱦᱟᱜ, ᱢᱮᱱᱠᱷᱟᱱ ᱟᱹᱰᱤᱜᱟᱱ ᱡᱟᱭᱜᱟ ᱨᱮ ᱱᱚᱝᱠᱟ ᱠᱟᱛᱷᱟ ᱨᱟᱠᱟᱵᱚᱜ ᱠᱟᱱᱟ ᱡᱮ ᱵᱟᱝ ᱠᱚᱞᱯᱚᱱᱟ ᱥᱚᱨᱮᱱᱮ ᱢᱩᱠᱷᱭᱚᱢᱚᱱᱛᱨᱤ ᱠᱚ ᱛᱮᱭᱟᱨᱮᱭᱟ, ᱱᱚᱝᱠᱟ ᱠᱟᱛᱷᱟ ᱛᱟᱦᱮᱱᱟ᱾ ᱛᱚ ᱛᱚᱵᱮ ᱱᱟᱥᱮᱭᱟᱜ ᱵᱚᱱ ᱛᱩᱞᱟᱹ ᱡᱚᱠᱷᱟ ᱞᱮᱠᱷᱟᱱ ᱡᱮ ᱡᱷᱟᱲᱠᱷᱚᱸᱰ ᱨᱮ ᱦᱮᱢᱚᱱᱛ ᱥᱚᱨᱮᱱ ᱡᱤᱛᱟᱹᱜ ᱨᱮᱭᱟᱜ ᱠᱟᱨᱚᱱ, ᱛᱟᱦᱚᱞᱮ ᱠᱷᱟᱱ ᱵᱮᱥ ᱠᱚᱭᱮᱠᱴᱤ ᱠᱟᱨᱚᱱ ᱵᱚᱱ ᱧᱟᱢᱟ᱾ ᱟᱨ ᱵᱤᱡᱮᱯᱤᱭᱟᱜ ᱠᱤᱪᱷᱩ ᱢᱩᱫᱽᱫᱟ ᱵᱚᱱ ᱫᱚᱦᱚᱭᱟ ᱛᱮᱦᱮᱧᱟᱜ ᱵᱷᱤᱰᱤᱭᱳ ᱨᱮ, ᱟᱨ ᱛᱮᱦᱮᱧ ᱦᱮᱢᱚᱱᱛ ᱥᱚᱨᱮᱱᱟᱜ ᱠᱤᱪᱷᱩ ᱢᱩᱫᱽᱫᱟ ᱵᱚᱱ ᱫᱚᱦᱚᱭᱟ᱾ ᱡᱷᱟᱲᱠᱷᱚᱸᱰ ᱨᱮ 81ᱴᱤ ᱵᱤᱫᱷᱟᱱᱥᱚᱵᱷᱟ ᱥᱤᱴ ᱢᱮᱱᱟᱜᱼᱟ, ᱟᱨ ᱱᱚᱣᱟ 81ᱴᱤ ᱥᱤᱴ ᱵᱷᱤᱛᱨᱤ ᱨᱮ 41ᱴᱤ ᱥᱤᱴ ᱨᱮ ᱡᱤᱛᱟᱹᱣ ᱞᱮᱱᱠᱷᱟᱱ ᱜᱮ ᱟᱢ ᱥᱚᱨᱠᱟᱨᱮᱢ ᱛᱮᱭᱟᱨ ᱫᱟᱲᱮᱭᱟᱜᱼᱟ᱾ ᱚᱱᱟ ᱵᱷᱤᱛᱨᱤ ᱨᱮ ᱛᱤᱦᱤᱧ ᱠᱚᱝᱜᱨᱮᱥ ᱟᱨ JMM ᱡᱚᱴᱟᱣ ᱠᱟᱛᱮ ᱩᱱᱠᱤᱱ 56ᱴᱤ ᱥᱤᱴ ᱨᱮᱠᱤᱱ ᱡᱤᱛᱟᱹᱣ ᱟᱠᱟᱱᱟ, ᱟᱨ ᱛᱤᱦᱤᱧ ᱥᱚᱨᱠᱟᱨ ᱠᱤᱱ ᱛᱮᱭᱟᱨᱚᱜᱼᱟ, ᱟᱨ 24ᱴᱤ ᱵᱤᱡᱮᱯᱤ ᱵᱷᱳᱴᱮ ᱧᱟᱢ ᱟᱠᱟᱫᱼᱟ᱾ ᱱᱚᱣᱟ ᱵᱷᱤᱛᱨᱤ ᱨᱮ ᱢᱤᱫᱴᱮᱱ ᱠᱷᱩᱵ ᱤᱢᱯᱚᱨᱴᱮᱱᱴ ᱡᱟᱦᱟᱸᱭ ᱢᱟᱱᱮ ᱡᱚᱭᱨᱟᱢ ᱢᱟᱦᱟᱛᱚ, ᱱᱤᱭᱟᱹ ᱢᱟᱱᱮ ᱡᱚᱭᱨᱟᱢ ᱢᱟᱦᱟᱛᱚ ᱡᱟᱦᱟᱸᱭ ᱫᱚ ᱱᱩᱠᱩ ᱠᱩᱲᱢᱤ ᱢᱟᱦᱟᱛᱚ ᱠᱚ ᱡᱟᱦᱟᱸ ST ᱵᱮᱱᱟᱜ ᱵᱮᱱᱟᱜ ᱠᱚᱛᱮ ᱩᱱᱠᱩ ᱮᱢᱚᱱ ᱠᱚ ᱟᱱᱫᱳᱞᱚᱱ ᱠᱮᱫᱟ, ᱮᱢᱚᱱ ᱠᱚ ᱡᱚᱴᱟᱣ ᱮᱱᱟ, ᱮᱢᱚᱱ ᱠᱚ ᱡᱚᱲᱟᱣ ᱮᱱᱟ ᱟᱨ ᱮᱢᱚᱱ ᱠᱚ ᱡᱩᱢᱤᱫ ᱮᱱᱟ, ᱛᱤᱦᱤᱧ ᱩᱱᱠᱩ JLKM ᱢᱤᱫᱴᱮᱱ ᱯᱟᱨᱴᱤ ᱠᱚ ᱵᱤᱨᱤᱫ ᱠᱮᱜᱼᱟ ᱟᱨ ᱡᱷᱟᱲᱠᱷᱚᱸᱰ ᱨᱮ ᱛᱤᱦᱤᱧ ᱤᱞᱮᱠᱥᱚᱱ ᱠᱚ ᱞᱟᱹᱲᱦᱟᱹᱭ ᱮᱱᱟ ᱟᱨ ᱦᱚᱞᱟᱱᱚᱜ ᱥᱟᱱᱤᱪᱟᱨ ᱦᱤᱞᱳᱜ ᱞᱮᱠᱷᱟ ᱥᱟᱹᱛ ᱮᱱᱟ ᱟᱨ ᱡᱚᱭᱨᱟᱢ ᱢᱟᱦᱟᱛᱚ ᱰᱩᱢᱨᱤ ᱥᱤᱴ ᱠᱷᱚᱱᱮ ᱡᱤᱛᱟᱹᱣ ᱮᱱᱟ᱾ ᱱᱚᱣᱟ ᱥᱟᱱᱛᱟᱲ ᱠᱚ ᱴᱷᱮᱱ ᱟᱹᱰᱤ ᱪᱮᱫᱚᱜ ᱨᱮᱭᱟᱜ ᱠᱟᱛᱷᱟ ᱠᱟᱱᱟ ᱡᱮ ᱚᱠᱚᱭ ᱦᱚᱲ ᱟᱵᱚ ᱢᱮᱛᱟ ᱠᱚ ᱠᱟᱱ ᱛᱟᱦᱮᱱᱟ ᱵᱚ ᱡᱮ ST ᱵᱟᱵᱚᱱ ᱛᱮᱭᱟᱨ ᱦᱚᱪᱚ ᱟᱠᱚᱣᱟ, ᱩᱱᱠᱩ ᱦᱚᱲ ᱛᱤᱦᱤᱧ ᱥᱚᱨᱠᱟᱨ ᱠᱚ ᱛᱮᱭᱟᱨ ᱮᱱᱟ, ᱥᱚᱨᱠᱟᱨ ᱨᱮᱱ ᱢᱤᱫᱴᱮᱡ ᱚᱝᱥᱚ ᱠᱚ ᱛᱮᱭᱟᱨ ᱮᱱᱟ, ᱯᱟᱨᱴᱤ ᱦᱚᱸᱠᱚ ᱵᱮᱱᱟᱣ ᱥᱟᱹᱛ ᱠᱮᱫᱟ᱾ ᱛᱚ ᱱᱚᱰᱮ ᱠᱷᱚᱱ ᱪᱮᱫᱚᱜ ᱫᱚᱨᱠᱟᱨ ᱡᱮ ᱥᱟᱱᱛᱟᱲ ᱟᱵᱚ ᱚᱠᱟ ᱞᱮᱠᱟ ᱵᱚᱱ ᱡᱩᱢᱤᱫ ᱮᱱᱟ ᱟᱨ ᱚᱠᱟ ᱞᱮᱠᱟ ᱵᱚᱱ ᱡᱩᱢᱤᱫ ᱟᱠᱟᱱᱟ᱾ ᱛᱮᱦᱮᱧ ᱮᱴᱟᱜ ᱮᱴᱟᱜ ᱥᱴᱮᱴ ᱨᱮᱱ ᱥᱟᱱᱛᱟᱲᱤᱧ ᱢᱮᱛᱟ ᱠᱚ ᱠᱟᱱᱟ, ᱡᱮᱦᱮᱛᱩ ᱱᱤᱭᱟᱹ ᱮᱥᱴᱤ ᱵᱟᱵᱚᱱ ᱛᱮᱭᱟᱨ ᱦᱚᱪᱚ ᱠᱚᱣᱟ, ᱱᱤᱭᱟᱹ ᱯᱚᱪᱷᱤᱢ ᱵᱟᱝᱜᱟᱞ ᱠᱷᱚᱱ ᱟᱹᱰᱤ ᱟᱸᱴ ᱟᱸᱫᱳᱲ ᱨᱟᱠᱟᱵ ᱞᱮᱱᱟ᱾ ᱛᱚ ᱡᱟᱭᱦᱳᱠ, ᱚᱱᱟ ᱦᱚᱸ ᱢᱤᱫᱴᱮᱱ ᱯᱟᱨᱴ ᱛᱟᱦᱮᱸ ᱠᱟᱱᱟ᱾ ᱟᱨᱦᱚᱸ ᱯᱟᱨᱴ ᱫᱚ ᱦᱩᱭᱩᱜ ᱠᱟᱱᱟ ᱠᱷᱟᱥ ᱠᱟᱨᱛᱮ ᱢᱳᱫᱤ ᱟᱨ ᱟᱵᱚ ᱦᱮᱢᱚᱱᱛ ᱥᱚᱨᱮᱱᱟᱜ᱾ ᱢᱳᱫᱤ ᱥᱚᱨᱠᱟᱨᱟᱜ ᱠᱟᱛᱷᱟ ᱵᱚᱱ ᱞᱟᱹᱭ ᱠᱟᱜ ᱞᱮᱜᱮ ᱢᱟᱲᱟᱝ᱾ ᱢᱳᱫᱤ ᱥᱚᱨᱠᱟᱨᱟᱜ ᱢᱩᱫᱽᱫᱟ ᱪᱮᱫ ᱛᱟᱦᱮᱸ ᱠᱟᱱᱟ? ᱢᱩᱫᱽᱫᱟ ᱫᱚ ᱪᱮᱫ ᱜᱮ ᱵᱟᱝ ᱛᱟᱦᱮᱸ ᱠᱟᱱᱟ ᱡᱮ 500 ᱴᱟᱠᱟ ᱛᱮ ᱥᱤᱞᱤᱱᱰᱟᱨ ᱟᱨ ᱵᱟᱝᱞᱟᱫᱮᱥᱤ ᱠᱚ ᱜᱷᱩᱥᱯᱮᱴᱤ ᱠᱚ ᱱᱚᱰᱮ ᱢᱮᱱᱟᱜ ᱟᱠᱟᱫ ᱠᱚᱣᱟ᱾ ᱟᱨ ᱢᱤᱫᱴᱮᱡ ᱢᱚᱡᱽ ᱢᱩᱫᱽᱫᱟ ᱨᱟᱠᱟᱵ ᱞᱮᱫᱟᱭ, ᱡᱟᱦᱟᱸ ᱫᱚ ᱡᱮ ᱢᱩᱥᱚᱞᱢᱟᱱ ᱠᱚ ᱥᱟᱱᱛᱟᱲ ᱠᱩᱲᱤ ᱠᱚ ᱵᱟᱯᱞᱟ ᱠᱟᱛᱮ ᱩᱱᱠᱩ ᱠᱚ ᱢᱟᱱᱮ ᱡᱟᱶᱟᱭ ᱴᱚᱞᱟ ᱠᱚ ᱵᱮᱱᱟᱣ ᱮᱫᱟ᱾ ᱟᱨ ᱱᱚᱝᱠᱟ ᱠᱷᱟᱹᱛᱤᱨ ᱛᱮ ᱥᱟᱱᱛᱟᱲ ᱥᱮ ᱟᱹᱫᱤᱵᱟᱹᱥᱤ ᱠᱚᱣᱟᱜ ᱡᱮ ᱩᱱᱠᱩᱣᱟᱜ ᱡᱚᱱᱚᱥᱚᱝᱠᱷᱭᱟ ᱵᱟᱹᱭ ᱵᱟᱹᱭᱛᱮ ᱠᱚᱢᱟᱜ ᱠᱟᱱᱟ, ᱟᱫᱚᱜ ᱥᱮᱫ ᱪᱟᱞᱟᱜ ᱠᱟᱱᱟ᱾ ᱱᱚᱣᱟ ᱵᱷᱟᱜᱮ ᱢᱩᱫᱽᱫᱟᱭ ᱨᱟᱠᱟᱵ ᱞᱮᱫᱼᱟ᱾ ᱱᱤᱭᱟᱹ ᱢᱩᱫᱽᱫᱟ ᱜᱮ ᱤᱧ ᱫᱚᱧ ᱠᱩᱥᱤᱭᱟᱜ ᱛᱟᱦᱮᱸᱜᱼᱟ᱾ ᱟᱯᱮ ᱪᱮᱫ ᱞᱮᱠᱟ ᱯᱮ ᱠᱩᱥᱤᱭᱟᱜ ᱛᱟᱦᱮᱱᱟ, ᱟᱯᱮ ᱠᱚᱢᱮᱱᱴ ᱨᱮ ᱡᱟᱹᱨᱩᱲ ᱯᱮ ᱚᱞᱟ᱾ ᱟᱨ ᱱᱚᱣᱟ ᱪᱮᱛᱟᱱ ᱨᱮ ᱩᱱᱤ ᱵᱤᱨᱳᱫᱟᱭ ᱥᱮ ᱱᱚᱣᱟ ᱪᱮᱛᱟᱱ ᱨᱮ ᱠᱟᱹᱱᱩᱱ, ᱟᱭᱤᱱ ᱞᱮᱠᱟᱛᱮᱭ ᱠᱟᱹᱢᱤᱭᱟ, ᱱᱚᱣᱟ ᱦᱚᱸ ᱵᱤᱥᱣᱟᱥ ᱥᱮ ᱵᱷᱟᱥᱚᱱ ᱨᱮ ᱢᱮᱱ ᱞᱮᱜᱼᱟ ᱡᱮ ᱥᱚᱨᱠᱟᱨᱮ ᱦᱮᱡ ᱞᱮᱱᱠᱷᱟᱱ᱾ ᱢᱮᱱᱠᱷᱟᱱ ᱵᱟᱨᱭᱟ ᱡᱟᱦᱟᱸ ᱥᱤᱞᱤᱱᱰᱟᱨ 500 ᱴᱟᱠᱟ ᱛᱮ, ᱢᱮᱱ ᱞᱮᱜᱼᱟᱭ ᱡᱮ ᱤᱧ ᱥᱚᱨᱠᱟᱨᱤᱧ ᱦᱮᱡ ᱞᱮᱱᱠᱷᱟᱱ 500 ᱴᱟᱠᱟ ᱛᱮ ᱥᱤᱞᱤᱱᱰᱟᱨ ᱤᱧ ᱮᱢᱟ ᱠᱚᱣᱟ᱾ ᱛᱚ ᱤᱧᱟᱹᱜ ᱠᱩᱠᱞᱤ ᱫᱚ ᱱᱚᱣᱟ ᱜᱮ ᱡᱮ 500 ᱴᱟᱠᱟ ᱛᱮ ᱥᱤᱞᱤᱱᱰᱟᱨ ᱮᱢᱟ ᱠᱚᱣᱟ ᱵᱷᱟᱜᱮ, ᱱᱤᱛᱚᱜ ᱪᱮᱫ ᱥᱚᱨᱠᱟᱨ ᱫᱚ ᱵᱟᱹᱱᱩᱜ ᱢᱮᱭᱟ? ᱯᱨᱚᱫᱷᱟᱱ ᱢᱚᱱᱛᱨᱤ ᱠᱟᱱᱟᱭ ᱟᱨᱮ ᱢᱮᱱᱮᱜᱼᱟ ᱡᱮ ᱤᱧ ᱨᱮᱱ ᱥᱚᱨᱠᱟᱨ ᱦᱮᱡ ᱞᱮᱱᱠᱷᱟᱱ ᱡᱮ ᱥᱤᱞᱤᱱᱰᱟᱨ ᱤᱧ 500 ᱴᱟᱠᱟᱧ ᱠᱚᱢᱟᱣ ᱫᱟᱲᱮᱭᱟᱜᱼᱟ, 500 ᱴᱟᱠᱟ ᱛᱤᱧ ᱮᱢᱟ ᱯᱮᱭᱟ᱾ ᱛᱚ ᱱᱤᱛᱚᱜ ᱡᱮ ᱯᱨᱚᱫᱷᱟᱱ ᱢᱚᱱᱛᱨᱤ ᱦᱩᱭ ᱠᱟᱛᱮ ᱪᱮᱫ ᱩᱱᱤ 500 ᱴᱟᱠᱟ ᱠᱟᱛᱮ ᱥᱤᱞᱤᱱᱰᱟᱨ ᱵᱟᱭ ᱮᱢ ᱫᱟᱲᱮᱭᱟᱠᱚᱣᱟ? ᱱᱚᱣᱟ ᱠᱩᱠᱞᱤ ᱪᱮᱫ ᱵᱟᱝ ᱨᱟᱠᱟᱵᱚᱜ ᱠᱟᱱᱟ? ᱟᱪᱪᱷᱟ, ᱚᱱᱟ ᱟᱨ ᱡᱟᱦᱟᱸ ᱫᱚ ᱦᱮᱢᱚᱱᱛ ᱥᱚᱨᱮᱱᱟᱜ ᱡᱟᱦᱟᱸ ᱫᱚ ᱨᱤᱯᱞᱟᱭ ᱮᱢ ᱞᱮᱜᱼᱟ ᱱᱚᱣᱟ ᱵᱚᱰᱟᱨ ᱤᱫᱤ ᱠᱟᱛᱮ, ᱡᱟᱦᱟᱸ ᱫᱚ ᱵᱟᱝᱞᱟᱫᱮᱥᱤ ᱜᱷᱩᱥᱯᱮᱴ ᱠᱟᱛᱮ, ᱱᱚᱣᱟ ᱫᱚ ᱠᱳᱱᱳ ᱢᱩᱫᱽᱫᱟ ᱵᱟᱝ ᱠᱟᱱᱟ᱾ ᱢᱮᱱᱠᱷᱟᱱ ᱡᱷᱟᱲᱠᱷᱚᱸᱰ ᱨᱮ ᱡᱟᱦᱟᱸ ᱫᱚ ᱥᱟᱱᱛᱟᱲ ᱠᱚᱣᱟᱜ ᱢᱮᱱ ᱞᱟᱹᱴᱩ ᱞᱟᱹᱴᱩ ᱢᱩᱫᱽᱫᱟ ᱠᱟᱱ ᱱᱚᱣᱟ, ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱡᱟᱦᱟᱸ ᱫᱚ ᱥᱟᱱᱛᱟᱞᱤ ᱨᱟᱡᱽ ᱵᱷᱟᱥᱟ ᱟᱨ CNT act, SPT act ᱟᱨ ᱯᱮᱥᱟ ᱠᱟᱹᱱᱩᱱ, ᱱᱤᱭᱟᱹ ᱠᱚ ᱛᱟᱦᱮᱸ ᱠᱟᱱᱟ ᱠᱷᱩᱵ ᱞᱟᱹᱴᱩ ᱞᱟᱹᱴᱩᱣᱟᱜ ᱮᱡᱮᱱᱰᱟ ᱥᱟᱱᱛᱟᱲ ᱨᱮᱱ, ᱡᱷᱟᱲᱠᱷᱚᱸᱰ ᱨᱮᱱ ᱥᱟᱱᱛᱟᱲ ᱠᱚ ᱞᱟᱹᱜᱤᱫ᱾ ᱟᱨ ᱱᱚᱣᱟ ᱠᱚᱜᱮ ᱛᱮᱦᱮᱧ ᱦᱮᱢᱚᱱᱛ ᱥᱚᱨᱮᱱᱮ ᱟᱭᱢᱟ ᱰᱷᱮᱨ ᱵᱷᱟᱥᱚᱱ ᱨᱮᱭ ᱞᱟᱹᱭ ᱠᱮᱜᱼᱟ ᱡᱮ ᱱᱤᱭᱟᱹ ᱡᱷᱟᱲᱠᱷᱚᱸᱰ ᱨᱮ SP act ᱜᱮ ᱪᱟᱞᱟᱜᱼᱟ ᱟᱨ ᱛᱟᱦᱮᱱᱟ ᱟᱨᱮ ᱠᱟᱹᱢᱤᱭᱟ᱾ CNT act ᱟᱨ ᱯᱮᱥᱟ ᱠᱟᱹᱱᱩᱱ ᱜᱮ ᱱᱤᱭᱟᱹ ᱡᱷᱟᱲᱠᱷᱚᱸᱰ ᱨᱮ ᱛᱟᱦᱮᱱᱟ ᱟᱨ ᱞᱟᱹᱜᱩ ᱢᱮᱱᱟᱜᱼᱟ ᱟᱨ ᱠᱟᱹᱢᱤᱭᱟᱭ᱾ ᱟᱨ JMM ᱥᱚᱨᱠᱟᱨ, ᱢᱟᱱᱮ ᱦᱮᱢᱚᱱᱛ ᱥᱚᱨᱮᱱ ᱛᱟᱦᱮᱱ ᱫᱷᱟᱹᱵᱤᱡ ᱫᱚ ᱱᱤᱭᱟᱹ ᱡᱷᱟᱲᱠᱷᱚᱸᱰ ᱨᱮ ᱱᱚᱣᱟ CNT, SPT ᱟᱨ ᱯᱮᱥᱟ ᱠᱟᱹᱱᱩᱱ ᱵᱤᱨᱩᱫᱽ ᱨᱮ ᱠᱟᱹᱢᱤ ᱵᱟᱭ ᱦᱩᱭ ᱦᱚᱪᱚᱣᱟᱜᱼᱟ᱾ ᱱᱚᱝᱠᱟ ᱟᱭᱢᱟ ᱜᱟᱱ ᱥᱴᱮᱡᱽ ᱨᱮ, ᱟᱭᱢᱟ ᱰᱷᱮᱨ ᱯᱟᱨᱴᱤ ᱨᱮᱭᱟᱜ ᱢᱤᱴᱤᱝ ᱠᱚᱨᱮ ᱞᱟᱹᱭ ᱞᱮᱜᱼᱟᱭ᱾ ᱟᱫᱚ ᱤᱧ ᱮᱴᱟᱜ ᱨᱮ ᱢᱤᱱᱟᱹᱧ ᱠᱟᱫᱤᱧᱟ, ᱚᱱᱟᱛᱮ ᱵᱟᱨᱦᱮ ᱨᱮ ᱛᱤᱸᱜᱩ ᱠᱟᱛᱮ ᱜᱤᱧ ᱵᱮᱱᱟᱣᱮᱫ ᱠᱟᱱᱟ ᱵᱷᱤᱰᱤᱭᱳ ᱟᱹᱰᱤ ᱥᱟᱞᱟᱜ ᱛᱮ, ᱢᱟᱱᱮ ᱫᱟᱬᱟ ᱫᱟᱬᱟ ᱛᱮ ᱥᱮᱛᱟᱜ ᱨᱮᱜᱮ᱾ ᱟᱫᱚ ᱡᱟᱭᱦᱳᱠ, ᱱᱚᱜᱼᱚᱭ ᱱᱚᱣᱟ ᱠᱚᱠᱚ ᱠᱩᱥᱤᱭᱟᱜ ᱛᱟᱭᱟ᱾ ᱟᱨ ᱢᱤᱫᱴᱮᱱ ᱡᱚᱛᱚ ᱠᱷᱚᱱ ᱢᱤᱫᱴᱮᱱ ᱡᱷᱟᱲᱠᱷᱚᱸᱰ ᱨᱮᱱ ᱦᱮᱢᱚᱱᱛ ᱥᱚᱨᱮᱱᱟᱜ ᱥᱮ ᱥᱤᱵᱩ ᱥᱚᱨᱮᱱᱟᱜ ᱦᱚᱸ ᱢᱤᱫᱴᱮᱱ ᱠᱚᱢᱡᱳᱨᱤᱧ ᱢᱮᱱᱟᱹᱧ ᱱᱚᱣᱟ, ᱡᱟᱦᱟᱸ ᱫᱚ ᱵᱟᱹᱠᱤᱱ ᱠᱟᱹᱢᱤ ᱫᱟᱲᱮ ᱠᱟᱣᱫᱟ᱾ ᱵᱟᱹᱠᱤᱱ ᱠᱟᱹᱢᱤ ᱫᱟᱲᱮ ᱠᱟᱣᱫᱟ ᱪᱮᱫ ᱞᱮᱠᱟ? ᱡᱮ ᱛᱤᱦᱤᱧ ᱵᱚᱱ ᱢᱮᱱᱟ ᱡᱮ ᱟᱵᱚᱣᱟᱜ ᱫᱤᱥᱚᱢ, ᱟᱵᱚᱣᱟᱜ ᱨᱟᱡᱽ, ᱢᱮᱱᱠᱷᱟᱱ ᱡᱷᱟᱲᱠᱷᱚᱸᱰ ᱨᱮᱱ ᱚᱠᱟ ᱞᱮᱠᱟᱱ ᱨᱟᱡᱽ ᱟᱨ ᱪᱟᱞᱟᱜ ᱠᱟᱱᱟ, ᱢᱮᱱᱠᱷᱟᱱ ᱟᱵᱚᱣᱟᱜ ᱫᱤᱥᱚᱢ, ᱟᱵᱚᱣᱟᱜ ᱨᱟᱡᱽ ᱞᱮᱠᱟ ᱫᱚ ᱵᱟᱝ ᱪᱟᱞᱟᱜ ᱠᱟᱱᱟ᱾ ᱡᱩᱫᱤ ᱵᱚᱱ ᱧᱮᱞ ᱞᱮᱠᱷᱟᱱ ᱵᱚᱱ ᱨᱟᱡᱽ ᱞᱮᱠᱟᱛᱮ, ᱛᱟᱦᱚᱞᱮ ᱠᱷᱟᱱ ᱫᱚ ᱱᱚᱸᱰᱮ ᱫᱚ ᱮᱠᱪᱩᱭᱟᱞᱤ ᱫᱤᱠᱩ ᱨᱟᱡᱽ ᱜᱮ ᱪᱟᱞᱟᱜ ᱠᱟᱱᱟ᱾ ᱡᱩᱫᱤ ᱵᱚᱱ ᱧᱮᱞ ᱞᱮᱠᱷᱟᱱ SPT act ᱟᱨ CNT act ᱛᱤᱱᱟᱹᱜ ᱜᱟᱱ ᱞᱟᱹᱜᱩ ᱢᱮᱱᱟᱜᱼᱟ, ᱡᱩᱫᱤ ᱵᱚᱱ ᱧᱮᱞ ᱞᱮᱠᱷᱟᱱ ᱟᱹᱰᱤ ᱜᱟᱱ ᱡᱟᱭᱜᱟ ᱨᱮ ᱞᱟᱹᱜᱩ ᱵᱟᱹᱱᱩᱜ ᱞᱮᱠᱟ ᱜᱮ ᱢᱮᱱᱟᱜᱼᱟ᱾ ᱟᱹᱰᱤ ᱜᱟᱱ ᱡᱟᱭᱜᱟ ᱨᱮ ᱟᱵᱚᱨᱮᱱ ᱥᱟᱱᱛᱟᱲ ᱠᱚᱲᱟ ᱠᱚ, ᱥᱟᱱᱛᱟᱲ ᱦᱚᱲ ᱠᱚ ᱞᱟᱜᱟ ᱦᱚᱪᱚᱜ ᱠᱟᱱᱟ, ᱠᱳᱢᱯᱟᱱᱤ ᱠᱷᱚᱱ ᱠᱚ ᱫᱟᱹᱲ ᱦᱚᱪᱚᱜ ᱠᱟᱱᱟ᱾ ᱟᱨ ᱯᱮᱥᱟ ᱠᱟᱹᱱᱩᱱ ᱦᱚᱸ ᱚᱱᱠᱟ ᱜᱮ ᱟᱹᱰᱤ ᱩᱨᱤᱡ ᱛᱮᱫᱚ ᱞᱟᱹᱜᱩ ᱵᱟᱹᱱᱩᱜᱼᱟ᱾ ᱟᱨ ᱚᱱᱟ ᱠᱷᱚᱱ ᱡᱚᱛᱚ ᱠᱷᱚᱱ ᱞᱟᱹᱴᱩ ᱡᱟᱦᱟᱸ ᱫᱚ ᱥᱟᱱᱛᱟᱞᱤ ᱵᱷᱟᱥᱟ, ᱥᱟᱱᱛᱟᱞᱤ ᱵᱷᱟᱥᱟ ᱡᱷᱟᱲᱠᱷᱚᱸᱰ ᱨᱮ ᱟᱹᱰᱤ ᱤᱢᱤᱰᱤᱭᱮᱴᱞᱤ, ᱟᱹᱰᱤ ᱩᱥᱟᱹᱨᱟ ᱛᱮ ᱞᱟᱹᱜᱩ ᱨᱮᱭᱟᱜ ᱞᱟᱹᱠᱛᱤ ᱢᱮᱱᱟᱜᱼᱟ᱾ ᱟᱨ ᱱᱚᱣᱟ ᱵᱟᱝ ᱞᱟᱹᱜᱩᱭᱮᱫ ᱠᱟᱱ ᱠᱷᱟᱹᱛᱤᱨ ᱛᱮ ᱡᱷᱟᱲᱠᱷᱚᱸᱰ ᱨᱮᱱ ᱦᱚᱲ ᱠᱚᱣᱟᱜ ᱡᱚᱱᱥᱚᱝᱠᱷᱟ ᱦᱚᱸ ᱠᱚᱢᱟᱜ ᱠᱟᱱᱟ᱾ ᱟᱨ ᱫᱤᱠᱩ ᱠᱚᱴᱷᱮᱱ ᱦᱚᱸᱠᱚ, ᱢᱩᱥᱞᱟᱹ ᱠᱚ ᱴᱷᱮᱱ ᱦᱚᱸᱠᱚ ᱡᱟᱶᱟᱭᱚᱜ ᱠᱟᱱᱟ᱾ ᱟᱨ ᱢᱟᱱᱮ ᱥᱟᱱᱛᱟᱲ ᱡᱮ ᱟᱠᱚᱣᱟᱜ ᱣᱮᱴ ᱢᱮᱱᱟᱜᱼᱟ, ᱟᱠᱚᱣᱟᱜ ᱳᱡᱚᱱ ᱢᱮᱱᱟᱜᱼᱟ, ᱟᱠᱚ ᱡᱮ ᱢᱤᱫᱴᱮᱱ ᱢᱩᱞᱞᱚᱵᱟᱱ ᱢᱤᱫᱴᱮᱱ ᱦᱚᱲ ᱠᱟᱱᱟ ᱠᱚ, ᱥᱟᱱᱛᱟᱲ ᱡᱮ ᱢᱤᱫᱴᱮᱱ ᱢᱩᱞᱞᱚᱵᱟᱱ ᱦᱚᱲ ᱠᱟᱱᱟ ᱠᱚ, ᱱᱚᱣᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱵᱟᱹᱱᱩᱜ ᱛᱮ᱾ ᱟᱨ ᱥᱟᱱᱛᱟᱞᱤ ᱨᱟᱡᱽᱵᱷᱟᱥᱟ ᱡᱩᱫᱤ ᱡᱷᱟᱲᱠᱷᱚᱸᱰ ᱨᱮ ᱦᱩᱭᱮᱱᱟ, ᱛᱟᱦᱚᱞᱮ ᱠᱷᱟᱱ ᱫᱚ ᱯᱩᱨᱟᱹ ᱫᱷᱟᱹᱨᱛᱤ ᱨᱮᱱ ᱦᱚᱲ ᱠᱚ ᱞᱟᱹᱜᱤᱫ, ᱥᱟᱱᱛᱟᱲ ᱠᱚ ᱞᱟᱹᱜᱤᱫ ᱟᱹᱰᱤ ᱜᱚᱨᱚᱵᱽ ᱨᱮᱭᱟᱜ ᱠᱟᱛᱷᱟ ᱦᱩᱭᱩᱜᱼᱟ, ᱟᱹᱰᱤ ᱨᱟᱹᱥᱠᱟᱹ ᱨᱮᱭᱟᱜ ᱠᱟᱛᱷᱟ ᱦᱩᱭᱩᱜᱼᱟ, ᱟᱨ ᱟᱹᱰᱤ ᱧᱩᱛᱩᱢᱟᱱ ᱠᱟᱛᱷᱟ ᱦᱩᱭᱩᱜᱼᱟ, ᱟᱹᱰᱤ ᱧᱩᱛᱩᱢᱟᱱ ᱠᱟᱛᱷᱟ, ᱢᱟᱱᱮ ᱠᱟᱹᱴᱤᱡ ᱢᱟᱹᱴᱤᱡ ᱠᱟᱛᱷᱟ ᱫᱚ ᱵᱟᱝ, ᱟᱹᱰᱤ ᱧᱩᱛᱩᱢᱟᱱ ᱠᱟᱛᱷᱟ ᱦᱩᱭᱩᱜᱼᱟ᱾ ᱛᱚ ᱱᱚᱣᱟ ᱞᱟᱹᱜᱤᱫ ᱛᱮᱧ ᱢᱮᱛᱟᱭᱟ ᱡᱷᱟᱲᱠᱷᱚᱸᱰ ᱥᱚᱨᱠᱟᱨ, ᱪᱮᱫ ᱞᱮᱠᱟ ᱡᱷᱟᱲᱠᱷᱚᱸᱰ ᱠᱚᱨᱮ ᱵᱤᱫᱷᱟᱱᱥᱚᱵᱷᱟ ᱠᱷᱚᱱ ᱥᱟᱨᱱᱟ ᱫᱷᱚᱨᱚᱢ ᱠᱚᱞᱚᱢ ᱠᱳᱰ ᱞᱮ ᱩᱱᱤ ᱯᱟᱥ ᱠᱮᱫᱟᱭ, ᱚᱱᱠᱟ ᱜᱮ ᱡᱟᱛᱮ ᱡᱮ ᱥᱟᱱᱛᱟᱞᱤ ᱨᱟᱡᱽ ᱵᱷᱟᱥᱟᱭ ᱯᱟᱥ ᱢᱟ, ᱱᱚᱣᱟ ᱜᱮ ᱤᱧ ᱱᱤᱭᱟᱹ ᱵᱟᱨᱟᱜ ᱤᱞᱮᱠᱥᱚᱱ ᱨᱮ ᱦᱮᱢᱚᱱᱛ ᱥᱚᱨᱮᱱ ᱴᱷᱮᱱ ᱠᱷᱚᱱ ᱠᱷᱚᱡᱤᱧ ᱫᱚᱦᱚᱭᱟ ᱤᱧᱟᱹᱜ ᱱᱤᱭᱟᱹ ᱵᱷᱤᱰᱤᱭᱳ ᱫᱟᱨᱟᱭ ᱛᱮ᱾ ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱱᱚᱣᱟ ᱠᱚᱢᱮᱱᱴ ᱛᱟᱵᱚᱱ ᱯᱮ, ᱟᱨ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱟᱨ ᱤᱧ ᱱᱤᱭᱟᱹ ᱢᱤᱫᱴᱮᱱ ᱮᱠᱫᱚᱢ ᱤᱧ ᱢᱮᱱᱮᱫ ᱠᱟᱱ ᱛᱟᱵᱚᱱᱟ, ᱡᱷᱟᱲᱠᱷᱚᱸᱰ ᱨᱮ ᱡᱩᱫᱤ ᱨᱟᱡᱽ ᱵᱷᱟᱥᱟ ᱛᱮᱭᱟᱨ ᱮᱱᱟ, ᱮᱱᱠᱷᱟᱱ ᱟᱯᱮ ᱵᱩᱡᱷᱟᱹᱣ ᱠᱟᱜ ᱯᱮ, ᱟᱵᱚᱨᱮᱱ ᱥᱟᱱᱛᱟᱲ ᱠᱚ ᱟᱭᱢᱟ ᱡᱟᱭᱜᱟ ᱨᱮᱠᱚ ᱞᱟᱦᱟᱜᱼᱟ᱾ ᱠᱳᱢᱯᱟᱱᱤ ᱠᱷᱚᱱ ᱮᱦᱚᱵ ᱠᱟᱛᱮ, ᱢᱟᱱᱮ, ᱮᱠᱫᱚᱢ ᱛᱮ ᱤᱱᱴᱟᱨᱱᱮᱴ ᱨᱮᱭᱟᱜ ᱡᱮ ᱠᱟᱹᱢᱤ ᱦᱚᱨᱟ ᱠᱚᱨᱮ, ᱢᱤᱰᱤᱭᱟ ᱠᱚᱨᱮ ᱥᱮ ᱵᱟᱝ ᱴᱤᱵᱷᱤ ᱪᱮᱱᱮᱞ ᱠᱚᱨᱮ ᱥᱮ ᱵᱟᱝ ᱠᱚᱨᱮ, ᱟᱨ ᱵᱤᱫᱷᱟᱱ ᱥᱚᱵᱷᱟ ᱨᱮ ᱡᱩᱫᱤ ᱱᱤᱛᱚᱜ ᱥᱯᱤᱠᱟᱨ, ᱵᱤᱫᱷᱟᱱ ᱥᱚᱵᱷᱟ ᱨᱮ ᱥᱯᱤᱠᱟᱨ ᱡᱩᱫᱤ ᱥᱟᱱᱛᱟᱞᱤ ᱛᱮᱭ ᱨᱚᱲᱟ, ᱡᱮ ᱢᱟ ᱱᱤᱛᱚᱜ ᱫᱚ ᱡᱷᱟᱲᱠᱷᱚᱸᱰ ᱥᱚᱨᱠᱟᱨ ᱨᱮᱱ, ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱᱮ ᱨᱚᱲᱟ, ᱛᱤᱱᱟᱹᱜ ᱵᱮᱥ ᱵᱩᱡᱷᱟᱹᱜᱼᱟ᱾ ᱠᱷᱚᱵᱚᱨᱮᱢ ᱟᱸᱡᱚᱢᱟ ᱥᱟᱱᱛᱟᱞᱤ ᱛᱮ ᱟᱢ ᱴᱤᱵᱷᱤ ᱨᱮ, ᱛᱤᱱᱟᱹᱜ ᱢᱚᱡᱽ ᱵᱩᱡᱷᱟᱹᱜᱼᱟ᱾ ᱛᱚ ᱢᱤᱫᱴᱮᱱ ᱜᱚᱨᱚᱵᱽ, ᱟᱨ ᱱᱚᱣᱟ ᱛᱮᱜᱮ ᱟᱵᱚ ᱥᱟᱱᱛᱟᱲ ᱫᱚ ᱩᱥᱟᱹᱨᱟ ᱠᱚ ᱞᱟᱦᱟ ᱫᱟᱲᱮᱭᱟᱜᱼᱟ᱾ ᱪᱮᱫ ᱞᱮᱠᱟ ᱵᱟᱝᱜᱟᱞ ᱨᱮ ᱵᱟᱝᱜᱟᱞᱤ ᱠᱚ ᱩᱥᱟᱹᱨᱟ ᱠᱚ ᱞᱟᱦᱟ ᱟᱠᱟᱱᱟ, ᱡᱚᱛᱚ ᱠᱷᱚᱱ ᱢᱟᱲᱟᱝ ᱨᱮ ᱢᱮᱱᱟᱜ ᱠᱚᱣᱟ᱾ ᱩᱲᱤᱥᱥᱟ ᱨᱮ ᱩᱲᱤᱭᱟᱹ ᱠᱚ ᱡᱚᱛᱚ ᱠᱷᱚᱱ ᱢᱟᱲᱟᱝ ᱨᱮ ᱢᱮᱱᱟᱜ ᱟᱠᱟᱫ ᱠᱚᱣᱟ᱾ ᱵᱤᱦᱟᱨ ᱨᱮ ᱵᱤᱦᱟᱨᱤ ᱠᱚ ᱡᱚᱛᱚ ᱠᱷᱚᱱ ᱢᱟᱲᱟᱝ ᱨᱮ ᱢᱮᱱᱟᱜ ᱟᱠᱟᱫ ᱠᱚᱣᱟ᱾ ᱪᱮᱫᱟᱜ? ᱵᱷᱟᱥᱟ ᱠᱷᱟᱹᱛᱤᱨ ᱛᱮ᱾ ᱛᱚ ᱡᱟᱭᱦᱳᱠ, ᱱᱤᱱᱟᱹᱜ ᱜᱤᱧ ᱢᱮᱱᱮᱫ ᱠᱟᱱᱟ᱾ ᱟᱯᱮ ᱢᱟ ᱟᱨ ᱱᱟᱣᱟ ᱥᱚᱨᱠᱟᱨ ᱵᱚᱱ ᱟᱥᱟᱜᱼᱟ, CNT SPT act ᱟᱨ ᱯᱮᱥᱟ ᱠᱟᱹᱱᱩᱱ ᱴᱷᱤᱠ ᱴᱷᱟᱠ ᱮ ᱞᱟᱹᱜᱩ ᱦᱚᱪᱚᱭᱟ ᱟᱨ ᱵᱷᱟᱥᱟ, ᱥᱟᱱᱛᱟᱞᱤ ᱨᱟᱡᱽ ᱵᱷᱟᱥᱟᱭ ᱱᱤᱭᱟᱹ ᱵᱟᱨ ᱫᱚ ᱡᱷᱟᱲᱠᱷᱚᱸᱰ ᱨᱮ ᱦᱩᱭᱩᱜ ᱢᱟ, ᱱᱚᱣᱟ ᱜᱮ ᱟᱥᱟ ᱤᱧ ᱫᱚᱦᱚᱭᱮᱫ ᱠᱟᱱᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ᱾ ᱢᱟ ᱛᱚᱵᱮ᱾